ᱯᱩᱭᱞᱩ ᱨᱮ ᱥᱟᱱᱟᱢ ᱠᱚᱜᱮ ᱥᱟᱹᱜᱩᱱ ᱡᱚᱦᱟᱨ, ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱨ ᱱᱚᱜᱼᱚᱭ ᱱᱟᱦᱟᱜ ᱵᱟᱯᱞᱟ ᱠᱚᱦᱚᱸ ᱪᱟᱵᱟᱭᱮᱱᱟ ᱛᱟᱵᱚᱱ, ᱟᱨ ᱛᱮᱦᱮᱧ ᱫᱚ ᱱᱟᱦᱟᱜ ᱫᱚᱥᱟᱨ ᱯᱚᱥᱟᱨ ᱠᱟᱱᱟ᱾ ᱟᱨ ᱟᱹᱰᱤ ᱩᱢᱫᱷᱤ ᱢᱟ ᱩᱢᱫᱷᱤ ᱜᱮ ᱵᱩᱡᱷᱟᱹᱜ ᱠᱟᱱᱟ, ᱟᱨ ᱠᱷᱩᱜ ᱢᱟᱸᱫᱟ ᱤᱫᱤ ᱛᱮ ᱱᱟᱜ ᱠᱤᱪᱷᱤ ᱫᱩᱨᱵᱚᱞ ᱫᱷᱟᱨᱟ ᱜᱮ ᱵᱩᱡᱷᱟᱹᱜ ᱠᱟᱱᱟ᱾ ᱟᱨ ᱵᱟᱯᱞᱟ ᱠᱚᱢᱟ ᱚᱱᱮᱧ ᱞᱟᱹᱭᱮᱫ ᱵᱚᱱᱟ ᱪᱟᱵᱟᱭᱮᱱᱟ ᱡᱚᱛᱚᱣᱟᱜ᱾ ᱟᱫᱚ ᱚᱱᱟ ᱨᱟᱹᱥᱠᱟᱹ ᱛᱮᱜᱮ, ᱩᱢᱫᱷᱤ ᱨᱟᱹᱥᱠᱟᱹ ᱛᱮᱜᱮ ᱱᱟᱦᱟᱜ ᱱᱚᱜᱼᱚ ᱱᱚᱝᱠᱟ ᱛᱮᱦᱮᱧ ᱫᱚ ᱯᱩᱨᱟᱹ ᱥᱩᱱᱥᱟᱱ ᱫᱚ ᱵᱟᱹᱱᱩᱜ ᱟᱹᱱᱤᱡ, ᱯᱩᱨᱟᱹ ᱱᱚᱛᱮ ᱵᱟᱹᱫᱽ ᱴᱟᱺᱰᱤ ᱨᱮ ᱱᱟᱦᱟᱜ ᱯᱷᱤᱥᱴ ᱧᱚᱜ ᱦᱩᱭᱩᱜ ᱠᱟᱱᱟ᱾ ᱜᱟᱛᱮ ᱠᱚᱲᱟ ᱠᱚ ᱢᱮᱱᱮᱫᱼᱟ ᱛᱚ ᱯᱷᱤᱥᱴ ᱧᱚᱜᱟᱵᱚᱱ, ᱟᱫᱚ ᱚᱱᱟ ᱞᱟᱹᱜᱤᱫ ᱜᱮ ᱱᱟᱦᱟᱜ ᱛᱮᱦᱮᱧ ᱫᱚ ᱯᱩᱨᱟᱹ ᱫᱮᱥᱤ ᱥᱤᱢ ᱵᱚᱱ ᱟᱹᱜᱩ ᱟᱠᱟᱫ ᱠᱚᱣᱟ, ᱥᱟᱶᱛᱮ ᱯᱳᱞᱴᱨᱤ ᱠᱚᱵᱚᱱ ᱟᱹᱜᱩ ᱟᱠᱟᱫ ᱠᱚᱣᱟ᱾ ᱵᱟᱝ, ᱱᱚᱣᱟ ᱜᱮ ᱛᱮᱦᱮᱧ ᱟᱹᱰᱤ ᱰᱷᱮᱨ ᱫᱚ᱾ ᱟᱹᱰᱤ ᱰᱷᱮᱨ ᱫᱚ ᱫᱮᱥᱤ ᱥᱤᱢ ᱡᱤᱞ ᱜᱮ ᱟᱹᱰᱤ ᱰᱷᱮᱨᱟ᱾ ᱟᱫᱚ ᱚᱱᱠᱟ ᱜᱮ ᱩᱴᱷᱟᱹᱣ ᱵᱟᱲᱟ ᱠᱟᱛᱮᱫ ᱱᱟᱦᱟᱜ ᱵᱚᱱ ᱯᱷᱤᱥᱴᱮᱜᱼᱟ᱾ ᱱᱟᱥᱮᱱᱟᱜ ᱡᱤᱞ ᱠᱚᱵᱚᱱ ᱧᱮᱞ ᱧᱚᱜᱟ ᱛᱤᱱᱟᱹᱜ ᱰᱷᱮᱨ, ᱵᱟᱠᱷᱟᱱ ᱦᱟᱸᱜ ᱢᱮᱱᱟ ᱠᱚᱢ ᱜᱮᱯᱮ ᱯᱷᱤᱥᱴᱤᱭᱮᱜᱼᱟ᱾ ᱱᱚᱜᱼᱚᱭ ᱡᱚᱛᱚ ᱫᱮᱥᱤ ᱥᱤᱢ ᱡᱤᱞ ᱠᱟᱱᱟ᱾ ᱟᱪᱪᱷᱟ ᱵᱟᱹᱵᱩ, ᱢᱟᱥᱮ ᱞᱟᱹᱭ ᱧᱚᱜ ᱟᱠᱚ ᱢᱮ ᱛᱟᱵᱚᱱ, ᱪᱮᱫ ᱠᱷᱟᱹᱛᱤᱨ ᱵᱚᱱ ᱯᱷᱤᱥᱴᱮᱜᱼᱟ ᱚᱱᱟ? ᱱᱚᱣᱟ ᱫᱚ ᱵᱟᱹᱨᱭᱟᱹᱛᱚᱜ ᱵᱚ ᱪᱟᱞᱟᱣ ᱞᱮᱱᱟ ᱛᱟᱦᱮᱱ, ᱮᱱᱠᱷᱟᱱ ᱩᱸᱫᱷᱤ ᱜᱮ ᱵᱩᱡᱷᱟᱹᱜ ᱠᱟᱱᱟ᱾ ᱮᱱᱠᱷᱟᱱ ᱱᱩᱭ ᱫᱟᱫᱟ ᱞᱮ ᱢᱮᱛᱟᱭ ᱠᱟᱱᱟ, "ᱫᱟᱫᱟ, ᱯᱷᱤᱥᱴᱤ ᱧᱚᱜᱟ ᱵᱚᱱ ᱛᱮᱦᱮᱧ ᱫᱚ᱾" ᱦᱳᱭ᱾ ᱟᱫᱚ ᱢᱮᱱᱟ, "ᱦᱳᱭ, ᱛᱚᱵᱮ ᱠᱷᱟᱱ ᱯᱷᱤᱥᱴᱤᱭᱟᱵᱚᱱ᱾" ᱮᱱᱠᱷᱟᱱ ᱠᱟᱞᱮᱠᱥᱚᱱ ᱧᱚᱜ ᱠᱮᱜᱼᱟ ᱞᱮ ᱟᱫᱷᱟ, ᱟᱨ ᱞᱮ ᱢᱮᱛᱟᱭ ᱠᱟᱱᱟ, "ᱫᱟᱫᱟ, ᱟᱢ ᱮᱢ ᱧᱚᱜ ᱟᱵᱚᱱ ᱢᱮ, ᱟᱢ ᱥᱮᱫ ᱠᱷᱚᱱᱟᱜ ᱠᱟᱹᱴᱤᱡ ᱠᱷᱟᱣᱟ ᱧᱚᱜ ᱵᱚᱱ ᱢᱮ᱾" ᱟᱫᱚ ᱢᱮᱱᱟ, "ᱦᱳᱭ, ᱛᱚᱵᱮ ᱠᱷᱟᱱ ᱯᱟᱨᱴᱤ ᱧᱚᱜᱟᱵᱚᱱ᱾" ᱮᱱᱠᱷᱟᱱ ᱦᱟᱸᱜ ᱚᱱᱟ ᱛᱮᱞᱮ ᱯᱟᱨᱴᱤᱭᱮᱜᱼᱟ ᱱᱚᱰᱮ ᱫᱚ ᱦᱟᱸᱜ᱾ ᱟᱨ ᱟᱵᱚᱨᱮᱱ ᱠᱚᱲᱟ ᱠᱚᱠᱚ ᱢᱮᱱᱮᱫᱼᱟ ᱛᱚ ᱠᱷᱟᱣᱟ ᱨᱮᱱᱟᱜ, ᱮᱱᱠᱷᱟᱱ ᱫᱚ ᱫᱮᱞᱟ ᱡᱟᱦᱟᱸ ᱛᱤᱱᱟᱹᱜ ᱵᱟᱭ ᱦᱩᱭᱩᱜ ᱠᱟᱱᱟ ᱱᱟᱦᱟᱜ, ᱟᱵᱚ ᱵᱚᱱ ᱵᱩᱡᱷᱟᱹᱣᱮᱫᱼᱟ᱾ ᱚᱱᱟ ᱦᱤᱥᱟᱹᱵ ᱛᱮ ᱱᱟᱦᱟᱜ ᱛᱮᱦᱮᱧ ᱫᱚ ᱯᱷᱤᱥᱴ ᱦᱩᱭᱩᱜ ᱠᱟᱱᱟ᱾ ᱟᱨ ᱩᱢᱫᱷᱤ ᱛᱮ ᱵᱮᱥ ᱠᱚ ᱵᱟᱭ ᱵᱩᱡᱷᱟᱹᱜ ᱠᱟᱱᱟ ᱪᱮ? ᱦᱳᱭ, ᱦᱳᱭ᱾ ᱮᱱᱠᱷᱟᱱ ᱱᱤᱭᱟᱹ ᱠᱚᱛᱮ ᱨᱮᱦᱚᱸ ᱠᱟᱹᱡ ᱵᱚᱱ ᱢᱟᱨᱛᱚᱠ ᱧᱚᱜᱟ, ᱠᱟᱹᱡ ᱞᱟᱸᱜᱟ ᱨᱟᱲᱮᱡ ᱞᱮᱠᱟ᱾ ᱚᱱᱟ ᱤᱫᱤ ᱠᱟᱛᱮ ᱱᱟᱦᱟᱜ ᱯᱷᱤᱥᱴ ᱦᱩᱭᱩᱜ ᱠᱟᱱᱟ᱾ ᱟᱨ ᱚᱱᱠᱟ ᱫᱚ ᱱᱟᱦᱟᱜ ᱡᱚᱴᱟ ᱠᱚᱲᱟ ᱴᱷᱮᱱ ᱜᱮ ᱠᱤᱨᱤᱧ ᱦᱩᱭ ᱠᱟᱱᱟ, ᱠᱷᱟᱹᱞᱤ ᱡᱟᱦᱟᱸ ᱛᱤᱱᱟᱹᱜ ᱵᱟᱭ ᱦᱩᱭ ᱞᱮᱱᱟ ᱚᱱᱟ ᱱᱟᱦᱟᱜ ᱟᱵᱚ ᱵᱚᱱ ᱮᱢ ᱜᱚᱲᱚᱣᱟᱫ ᱠᱚᱣᱟ᱾ ᱟᱨ ᱚᱱᱟ ᱤᱫᱤ ᱛᱮ ᱱᱟᱦᱟᱜ ᱵᱚᱱ ᱯᱷᱤᱥᱴ ᱧᱚᱜᱮᱜᱼᱟ᱾ ᱛᱮᱦᱮᱧ ᱫᱚ ᱴᱟᱺᱰᱤ ᱨᱮᱞᱮ ᱯᱷᱤᱥᱴᱤᱜᱼᱟ᱾ ᱯᱩᱨᱟᱹ? ᱚᱲᱟᱜ ᱨᱮᱫᱚ ᱵᱟᱝ᱾ ᱱᱚᱛᱮ ᱟᱹᱰᱤ ᱪᱮᱦᱨᱟ ᱱᱚᱰᱮ ᱩᱢᱩᱞ ᱢᱮᱱᱟᱜᱼᱟ ᱛᱚ, ᱚᱱᱟ ᱤᱫᱤ ᱠᱟᱛᱮ ᱱᱟᱦᱟᱜ ᱱᱚᱰᱮ ᱵᱚᱱ ᱵᱟᱪᱷᱟᱣ ᱧᱟᱢ ᱟᱠᱟᱜᱼᱟ᱾ ᱥᱩᱨ ᱠᱚᱨᱮ ᱫᱟᱜ ᱠᱚ ᱢᱮᱱᱟᱜᱼᱟ, ᱛᱟᱨᱯᱚᱨᱮ ᱵᱟᱹᱫᱽ ᱵᱟᱹᱭᱦᱟᱹᱲ ᱯᱩᱨᱟᱹ ᱱᱚᱝᱠᱟ ᱛᱮ ᱦᱟᱹᱨᱭᱟᱹᱲ ᱜᱮ ᱧᱮᱞᱚᱜ ᱠᱟᱱᱟ ᱯᱩᱨᱟᱹ᱾ ᱡᱟᱦᱟᱸ ᱯᱟᱹᱪᱷᱞᱟᱹ ᱨᱮᱵᱚᱱ ᱧᱮᱞᱮᱜᱼᱟ ᱟᱨ ᱵᱟᱝ ᱱᱚᱣᱟ ᱠᱚᱨᱮ ᱵᱚᱱ ᱧᱮᱞ ᱠᱮᱫ, ᱱᱚᱰᱮ ᱫᱚ ᱥᱤᱛᱩᱝ ᱡᱟᱹᱯᱩᱫ ᱯᱩᱨᱟᱹ ᱫᱟᱜ ᱛᱟᱦᱮᱱ ᱜᱮᱭᱟ᱾ ᱩᱱᱟᱹᱜ ᱰᱷᱮᱨ ᱫᱚ ᱵᱟᱭ ᱛᱟᱦᱮᱱᱟ ᱥᱤᱛᱩᱝ ᱫᱤᱱ ᱫᱚ, ᱮᱱ ᱨᱮᱦᱚᱸ ᱛᱟᱦᱮᱱ ᱜᱮᱭᱟ, ᱩᱢᱩᱜ ᱠᱚ ᱜᱟᱱᱚᱜᱼᱟ, ᱡᱚᱛᱚᱣᱟᱜ ᱜᱮ ᱜᱟᱱᱚᱜᱼᱟ᱾ ᱟᱨ ᱰᱷᱚᱰᱟ ᱞᱮᱠᱟᱱᱟᱜ ᱠᱟᱱᱟ, ᱟᱹᱰᱤ ᱪᱮᱦᱨᱟ ᱫᱩᱲᱩᱵ ᱵᱟᱲᱟ ᱦᱚᱸ ᱟᱹᱰᱤ ᱪᱮᱦᱨᱟ ᱵᱩᱡᱷᱟᱹᱜᱼᱟ, ᱢᱟᱱᱮ ᱩᱢᱩᱞ ᱜᱮᱭᱟ ᱛᱚ᱾ ᱟᱫᱚ ᱚᱱᱟ ᱤᱫᱤ ᱛᱮ ᱦᱟᱸᱜ ᱱᱚᱰᱮᱱᱟᱜ ᱡᱟᱭᱜᱟ ᱨᱮᱱᱟᱜ ᱧᱩᱛᱩᱢ ᱫᱚᱠᱚ ᱫᱚᱦᱚ ᱟᱠᱟᱫᱼᱟ ᱢᱟᱨᱮ ᱫᱟᱜ᱾ ᱫᱟᱜ ᱜᱮ ᱵᱟᱭ ᱟᱸᱡᱮᱫᱚᱜᱼᱟ, ᱛᱟᱨᱯᱚᱨᱮ ᱜᱚᱢᱦᱮᱲ ᱜᱮ ᱵᱩᱡᱷᱟᱹᱜᱼᱟ, ᱩᱱᱟᱹᱜ ᱥᱤᱛᱩᱝ ᱦᱚᱸ ᱵᱟᱭ ᱵᱩᱡᱷᱟᱹᱜᱼᱟ, ᱯᱩᱨᱟᱹ ᱪᱮᱦᱨᱟ ᱵᱩᱡᱷᱟᱹᱜᱼᱟ᱾ ᱚᱱᱟ ᱤᱫᱤ ᱛᱮ ᱱᱟᱦᱟᱜ ᱢᱟᱨᱮ ᱫᱟᱜ ᱠᱚ ᱧᱩᱛᱩᱢ ᱟᱠᱟᱫᱼᱟ᱾ ᱟᱨ ᱠᱟᱨᱟᱢ ᱡᱷᱟᱨᱱᱟ ᱦᱚᱸ ᱢᱮᱱᱟᱜ ᱜᱮᱭᱟ, ᱚᱱᱟ ᱫᱚ ᱚᱱᱛᱮ ᱫᱷᱟᱨᱟ ᱨᱮ᱾ ᱚᱸᱰᱮ ᱠᱟᱹᱡ ᱥᱤᱛᱩᱝ ᱵᱟᱡᱟᱣ ᱫᱷᱟᱨᱟᱜ ᱠᱟᱱᱟ ᱛᱚ, ᱚᱱᱟ ᱤᱫᱤ ᱛᱮ ᱱᱟᱦᱟᱜ ᱱᱚᱛᱮ ᱵᱚᱱ ᱴᱨᱟᱱᱥᱯᱷᱟᱨ ᱟᱹᱜᱩ ᱟᱠᱟᱫᱼᱟ᱾ ᱟᱨ ᱱᱟᱦᱟᱜ ᱠᱮᱱᱰᱤᱰᱮᱴ ᱠᱚᱫᱚ ᱟᱹᱣᱨᱤ ᱠᱚ ᱥᱮᱴᱮᱨᱚᱜᱼᱟ ᱛᱟᱵᱚᱱ, ᱥᱮᱴᱮᱨ ᱞᱮᱱ ᱜᱮᱠᱚ ᱟᱨ ᱡᱚᱛᱚ ᱦᱚᱲ ᱵᱚᱱ ᱧᱮᱞ ᱠᱚᱣᱟ ᱱᱟᱦᱟᱜ ᱪᱮᱫ ᱞᱮᱠᱟ ᱟᱭᱴᱮᱢ ᱠᱚ ᱵᱮᱱᱟᱣ ᱦᱩᱭᱩᱜ ᱠᱟᱱᱟ ᱟᱨ ᱪᱮᱫ ᱥᱟᱞᱟᱜ ᱡᱚᱢ ᱦᱩᱭᱩᱜ ᱠᱟᱱᱟ, ᱚᱱᱟ ᱠᱷᱚᱱᱟᱜ ᱵᱚᱱ ᱧᱮᱞᱟ᱾ ᱢᱚᱥᱞᱟ ᱠᱚ ᱱᱚᱣᱟ ᱪᱮᱞᱟᱝ ᱨᱮᱵᱚᱱ ᱠᱚᱥᱟ ᱴᱷᱤᱠᱟ, ᱤᱱᱟᱹᱜ ᱛᱮ ᱟᱨ ᱢᱤᱫᱴᱟᱝ ᱪᱮᱞᱟᱝ ᱦᱤᱡᱩᱜᱼᱟ, ᱚᱱᱟ ᱨᱮ ᱱᱟᱦᱟᱜ ᱵᱚᱱ ᱩᱪᱟᱹᱲᱟ᱾ ᱠᱷᱟᱹᱞᱤ ᱱᱚᱣᱟ ᱨᱮᱫᱚ ᱠᱚᱥᱟ ᱛᱮᱫ ᱠᱚᱥᱟᱜ ᱠᱟᱱᱟ, ᱤᱱᱟᱹ ᱯᱚᱨᱮ ᱱᱟᱦᱟᱜ ᱟᱨ ᱢᱤᱫᱴᱟᱝ ᱨᱮ ᱩᱪᱟᱹᱲ ᱦᱩᱭᱩᱜᱼᱟ᱾ ᱪᱤᱠᱟᱹᱛᱮ ᱩᱱᱟᱹᱜ ᱰᱷᱮᱨ ᱡᱤᱞ ᱢᱤᱫᱴᱟᱝ ᱨᱮ ᱵᱟᱭ ᱥᱟᱦᱚᱵ ᱠᱟᱱᱟ, ᱚᱱᱟ ᱤᱫᱤ ᱛᱮ ᱱᱟᱦᱟᱜ ᱪᱮᱞᱟᱝ ᱠᱟᱹᱡ ᱥᱮᱬᱟ ᱫᱷᱟᱨᱟ ᱟᱹᱜᱩ ᱦᱩᱭᱩᱜ ᱠᱟᱱᱟ᱾ ᱱᱚᱣᱟ ᱦᱮᱰᱮᱡ ᱧᱚᱜ ᱞᱮᱱ ᱜᱮ᱾ ᱦᱳᱭ᱾ ᱟᱨ ᱪᱮᱞᱟᱝ ᱫᱚ ᱱᱟᱦᱟᱜ ᱱᱚᱝᱠᱟᱭᱮᱱᱟ ᱛᱟᱵᱚᱱ, ᱡᱟᱦᱟᱸᱭ ᱪᱮᱞᱟᱝ ᱟᱹᱜᱩᱭ ᱪᱟᱞᱟᱣ ᱞᱮᱱᱟ, ᱵᱟᱹᱦᱩ ᱯᱟᱞᱮᱫ ᱵᱟᱭ ᱮᱢᱟᱫ ᱫᱮᱭᱟ, ᱚᱱᱟ ᱤᱫᱤ ᱛᱮ ᱱᱟᱦᱟᱜ, ᱦᱳᱭ, ᱟᱡ ᱵᱟᱹᱦᱩ ᱱᱟᱦᱟᱜ ᱵᱟᱭ ᱮᱢᱟᱫ ᱫᱮᱭᱟ ᱯᱟᱞᱮ, ᱚᱱᱟ ᱤᱫᱤ ᱛᱮ ᱪᱮᱞᱟᱝ ᱨᱮᱜᱮ ᱪᱚᱸᱫᱟ ᱯᱟᱲᱟᱣᱟᱫ ᱵᱚᱱᱟ ᱱᱚᱣᱟ ᱨᱮᱜᱮ᱾ ᱟᱫᱚ ᱦᱩᱰᱤᱧ ᱦᱩᱰᱤᱧᱟᱜ ᱨᱮᱫᱚ ᱚᱱᱟ ᱯᱩᱨᱟᱹ ᱥᱟᱨᱮᱲ ᱩᱛᱟᱹᱨᱚᱜ ᱠᱟᱱᱟ᱾ ᱚᱱᱟ ᱵᱟᱠᱷᱨᱟ ᱜᱮ ᱛᱟᱦᱮᱸ ᱞᱮ ᱢᱮᱛᱟ ᱫᱮᱭᱟ ᱟᱹᱜᱩ, ᱟᱫᱚ ᱵᱟᱭ ᱮᱢ ᱩᱛᱟᱹᱨᱟᱫ ᱠᱷᱟᱱ ᱟᱫᱚ ᱪᱮᱫ ᱮᱢ ᱢᱮᱱᱟ, ᱪᱮᱫ ᱮᱢ ᱢᱮᱱᱟ ᱟᱢ? ᱟᱨ ᱪᱮᱫ ᱮᱢ ᱢᱮᱱᱟ? ᱮᱢ ᱢᱟ ᱵᱟᱭ ᱮᱢ ᱩᱛᱟᱹᱨᱟᱫ ᱵᱚᱱ ᱫᱚ᱾ ᱟᱨ ᱟᱠᱚᱣᱟᱜ ᱪᱮᱞᱟᱝ ᱨᱮ ᱵᱟᱵᱚ ᱢᱮᱱ ᱫᱟᱲᱮᱭᱟᱜᱼᱟ ᱟᱵᱚ ᱢᱟ᱾ ᱦᱳᱭ, ᱟᱠᱚᱣᱟᱜ ᱪᱮᱞᱟᱝ ᱠᱟᱱᱟ ᱡᱚᱠᱷᱚᱱ᱾ ᱮᱱᱠᱷᱟᱱ ᱵᱟᱵᱚ ᱢᱮᱱ ᱫᱟᱲᱮᱭᱟᱜᱼᱟ, ᱤᱫᱤ ᱛᱮ ᱱᱟᱦᱟᱜ᱾ ᱟᱡ ᱮ ᱢᱮᱱ ᱞᱮ ᱟᱹᱜᱩᱭᱟᱹᱧ, ᱟᱫᱚ ᱟᱹᱠᱤᱱ ᱪᱮᱫ ᱠᱤᱱ ᱪᱤᱠᱟᱹᱭᱮᱱᱟ, ᱚᱱᱟ ᱢᱟ ᱵᱟᱵᱚ ᱵᱟᱲᱟᱭᱟ᱾ ᱮᱱᱠᱷᱟᱱ ᱱᱚᱣᱟ ᱨᱮᱜᱮ ᱪᱚᱸᱫᱟ ᱯᱟᱲᱟᱣᱟᱫ ᱵᱚᱱᱟ᱾ ᱱᱚᱣᱟ ᱨᱮᱜᱮ᱾ ᱰᱷᱟᱹᱠᱱᱤ ᱛᱟᱵᱚᱱ, ᱮᱱᱠᱷᱟᱱ ᱫᱚ ᱚᱱᱠᱟ ᱵᱮᱵᱚᱥᱛᱷᱟ ᱦᱩᱭᱱᱟ, ᱱᱚᱣᱟ ᱥᱟᱹᱨᱩ ᱥᱟᱠᱟᱢ ᱛᱮᱵᱚᱱ ᱤᱭᱟᱹ ᱠᱮᱜᱼᱟ᱾ ᱟᱨ ᱪᱮᱛᱟᱱ ᱨᱮ ᱫᱷᱤᱨᱤ ᱵᱚᱱ ᱞᱟᱜᱟᱣ ᱮᱫᱟ᱾ ᱚᱱᱠᱟ ᱫᱚ ᱤᱥᱤᱱ ᱠᱚᱫᱚ ᱱᱟᱦᱟᱜ ᱤᱥᱤᱱ ᱦᱩᱭᱩᱜ ᱠᱟᱱᱟ, ᱠᱷᱟᱹᱞᱤ ᱚᱱᱟ ᱵᱷᱟᱯ ᱧᱚᱜ ᱞᱮᱱᱠᱷᱟᱱ ᱵᱮᱥ ᱫᱷᱟᱨᱟ ᱵᱩᱡᱷᱟᱹᱜᱼᱟ᱾ ᱚᱱᱟ ᱤᱫᱤ ᱛᱮ ᱱᱟᱦᱟᱜ ᱰᱷᱟᱹᱠᱱᱤ ᱠᱚᱢᱟ ᱛᱟᱵᱚᱱ ᱵᱟᱹᱱᱩᱜ ᱟᱹᱱᱤᱡ, ᱟᱫᱚ ᱵᱮᱵᱚᱥᱛᱷᱟ ᱦᱩᱭᱱᱟ, ᱥᱟᱹᱨᱩ ᱥᱟᱠᱟᱢ ᱛᱮᱵᱚᱱ ᱮᱥᱮᱫ ᱟᱠᱟᱫᱼᱟ ᱱᱚᱜᱼᱚ ᱱᱚᱝᱠᱟ᱾ ᱛᱷᱟᱹᱨᱤ ᱢᱟ ᱛᱟᱵᱚᱱ ᱱᱚᱝᱠᱟᱛᱮ ᱟᱛᱟᱨ ᱮᱱᱟ ᱥᱟᱭᱤᱡᱽ ᱨᱮ, ᱱᱚᱝᱠᱟᱛᱮ᱾ ᱟᱫᱚ ᱚᱱᱠᱟ ᱫᱚ ᱵᱷᱤᱛᱤᱨ ᱥᱮᱫ ᱫᱚ ᱵᱟᱭ ᱪᱤᱠᱟᱹ ᱟᱠᱟᱱᱟ ᱪᱤᱠᱟᱹ ᱦᱚᱸ᱾ ᱢᱟᱥᱮ ᱵᱟᱹᱵᱩ ᱛᱟᱞᱟᱝ ᱚᱪᱚᱜ ᱧᱚᱜ ᱢᱮ᱾ ᱱᱚᱜᱼᱚ ᱱᱟ ᱜᱮ ᱛᱟᱦᱮᱸ ᱵᱚᱱ ᱧᱟᱢ ᱠᱟᱱᱟ, ᱚᱱᱟ ᱵᱷᱟᱯ ᱛᱮᱫ ᱜᱮ᱾ ᱵᱷᱟᱯ ᱧᱚᱜ ᱞᱮᱱᱠᱷᱟᱱ ᱯᱩᱨᱟᱹ ᱛᱟᱵᱚᱱ ᱦᱟᱸᱜ ᱦᱩᱭ ᱤᱫᱤ ᱜᱚᱫ ᱟᱠᱟᱱᱟ᱾ ᱱᱚᱜᱼᱚᱭ ᱯᱩᱨᱟᱹ ᱪᱮᱨᱦᱟ ᱤᱥᱤᱱ ᱠᱚᱫᱚ ᱮᱠ ᱱᱚᱢᱵᱚᱨ᱾ ᱟᱨ ᱨᱟᱥᱮ ᱫᱚ ᱱᱟᱦᱟᱜ ᱵᱟᱵᱚᱱ ᱨᱟᱥᱮᱭᱟ, ᱪᱮᱫᱟᱜ ᱥᱮ ᱥᱟᱶᱛᱮ ᱠᱷᱟᱹᱡᱟᱹᱲᱤ ᱢᱮᱱᱟᱜ ᱛᱟᱵᱚᱱ, ᱠᱷᱟᱹᱡᱟᱹᱲᱤ ᱥᱟᱞᱟᱜ ᱜᱮ ᱱᱟᱦᱟᱜ ᱵᱚᱱ ᱡᱚᱢᱟ᱾ ᱟᱨ ᱵᱩᱡᱷᱟᱹᱣ ᱫᱟᱲᱮᱭᱟᱜ ᱠᱟᱱ ᱜᱮᱭᱟ ᱠᱷᱟᱹᱡᱟᱹᱲᱤ ᱥᱟᱶᱛᱮ᱾ ᱟᱨ ᱠᱷᱟᱹᱡᱟᱹᱲᱤ ᱥᱟᱶᱛᱮ ᱱᱟᱦᱟᱜ ᱪᱮᱫ ᱢᱮᱱᱟᱜᱼᱟ? ᱯᱤᱞᱪᱩ ᱨᱟᱥᱟ ᱯᱟᱞᱮᱫ ᱱᱟᱦᱟᱜ ᱵᱚᱱ ᱠᱚᱢ ᱥᱚᱢ ᱫᱷᱟᱨᱟ ᱵᱚᱱ ᱢᱟᱜᱟᱣ ᱧᱚᱜ ᱠᱟᱜᱼᱟ, ᱥᱮ ᱪᱮᱫ ᱞᱮᱠᱟ? ᱦᱳᱭ, ᱯᱤᱞᱪᱩ ᱨᱟᱥᱟ ᱵᱚᱱ ᱢᱟᱜᱟᱣ ᱧᱚᱜ ᱠᱟᱜᱼᱟ, ᱵᱟᱠᱷᱟᱱ ᱱᱟᱦᱟᱜ ᱠᱚᱲᱟ ᱠᱚ ᱟᱹᱰᱤ ᱡᱳᱨ ᱠᱚ ᱫᱩᱠᱩᱜᱼᱟ᱾ ᱚᱱᱟ ᱤᱫᱤ ᱛᱮ ᱯᱤᱞᱪᱩ ᱨᱟᱥᱟ ᱠᱟᱹᱡ ᱫᱷᱟᱨᱟ, ᱥᱟᱶᱛᱮ ᱠᱷᱟᱹᱡᱟᱹᱲᱤ, ᱡᱟᱦᱟᱸᱭ ᱠᱚ ᱱᱟᱦᱟᱜ ᱵᱟᱵᱚᱱ ᱧᱩᱭᱮᱫᱼᱟ, ᱩᱱᱠᱩ ᱫᱚ ᱠᱷᱟᱹᱡᱟᱹᱲᱤ ᱟᱨ ᱡᱤᱞ ᱮᱵᱷᱮᱞᱮᱵᱚᱞ᱾ ᱡᱤᱞ ᱫᱚ ᱠᱚᱢ ᱜᱮ ᱵᱟᱭ ᱠᱚᱢᱚᱜ ᱠᱟᱱᱟ, ᱢᱟᱱᱮ ᱤᱱᱟᱹᱜ ᱰᱷᱮᱨ ᱫᱚ᱾ ᱦᱟᱹᱴᱤᱧ ᱦᱩᱭ ᱞᱮᱜᱮ ᱵᱚᱱ ᱟᱨ ᱱᱟᱦᱟᱜ ᱵᱚᱱ ᱧᱮᱞ ᱠᱚᱣᱟ ᱛᱤᱱᱟᱹᱜ ᱥᱟᱸᱜᱮᱭᱟᱞᱮ᱾ 3, 4, 5, 6, 7, 8, 9᱾ ᱦᱟᱱᱟ ᱜᱷᱟᱥᱟᱣ ᱟᱹᱜᱩᱭ ᱢᱮᱥᱮ, ᱟᱨ ᱚᱱᱟ ᱟᱪᱪᱷᱟ, ᱟᱨ ᱢᱤᱫᱴᱮᱡ ᱨᱮᱫᱚ ᱵᱟᱵᱚ ᱞᱩ ᱦᱟᱱᱛᱮ᱾ ᱱᱚᱣᱟ ᱛᱮ ᱦᱟᱹᱨᱩᱵ ᱠᱟᱜ ᱢᱮ, ᱱᱚᱣᱟ ᱛᱮ᱾ ᱠᱷᱟᱱ ᱫᱚ ᱴᱷᱟᱹᱣᱠᱟᱹ ᱴᱷᱟᱹᱣᱠᱟᱹᱜᱼᱟ᱾ ᱦᱚᱸ᱾ ᱴᱷᱟᱹᱣᱠᱟᱹ ᱦᱟᱹᱞᱠᱟᱹ ᱜᱮ ᱤᱭᱟᱹ ᱠᱚ᱾ ᱟᱪᱪᱷᱟ, ᱤᱧ ᱚᱠᱟᱢ ᱤᱢᱟᱹᱧᱟ, ᱦᱮᱸ? ᱚᱠᱟ ᱠᱚᱢᱟ ᱚᱱᱟ ᱨᱮ᱾ ᱱᱤᱱᱟᱹᱜ ᱥᱟᱸᱜᱮᱭᱟᱵᱚᱱ, ᱡᱚᱛᱚ ᱠᱚ ᱫᱩᱲᱩᱵ ᱟᱠᱟᱱᱟ ᱟᱨ ᱵᱟᱨ ᱦᱚᱲ ᱱᱟᱜ ᱵᱟᱹᱠᱤᱱ ᱥᱮᱴᱮᱨ ᱟᱠᱟᱱᱟ᱾ ᱟᱨ ᱱᱚᱣᱟ ᱫᱚ ᱦᱟᱲᱟᱢ ᱦᱚᱲ ᱠᱚ ᱞᱟᱹᱜᱤᱫ ᱯᱤᱞᱪᱩ ᱨᱟᱥᱟ ᱢᱮᱱᱟᱜᱼᱟ ᱛᱟᱵᱚᱱ᱾ ᱠᱷᱟᱹᱡᱟᱹᱲᱤ ᱠᱚᱦᱚᱸ ᱵᱚᱱ ᱡᱚᱢ ᱦᱩᱭ ᱠᱮᱜᱼᱟ ᱟᱨ ᱯᱤᱞᱪᱩ ᱨᱟᱥᱟ ᱠᱚ ᱡᱚᱛᱚᱣᱟᱜ ᱵᱚᱱ ᱪᱷᱤᱸᱰᱟᱹᱣ ᱦᱚᱴᱚ ᱠᱟᱫᱟ ᱛᱮ ᱱᱤᱛᱚᱜ ᱚᱲᱟᱜ ᱥᱮᱫ ᱵᱚᱱ ᱪᱟᱞᱟᱣ ᱤᱫᱤᱜ ᱠᱟᱱᱟ᱾ ᱩᱱᱠᱩ ᱚᱱᱛᱮ ᱠᱚᱨᱮ᱾ ᱢᱟᱲᱟᱝ ᱠᱚᱨᱮ, ᱛᱟᱭᱚᱢ ᱠᱚᱨᱮ᱾ ᱢᱟᱲᱟᱝ ᱥᱮᱫ ᱠᱚᱨᱮ, ᱛᱟᱭᱱᱚᱢ ᱥᱮᱫ ᱠᱚᱨᱮ ᱜᱚᱴᱟ ᱥᱮᱴᱮᱨ ᱤᱫᱤᱭᱮᱱᱟ ᱵᱚᱱ ᱱᱤᱛᱚᱜ ᱚᱲᱟᱜ ᱥᱮᱫ᱾ ᱛᱚ, ᱱᱚᱜᱼᱚ ᱱᱚᱝᱠᱟ ᱵᱟᱨᱦᱮ ᱠᱚᱨᱮ ᱵᱚᱱ ᱫᱩᱲᱩᱵ ᱵᱟᱲᱟ ᱟᱠᱟᱱᱟ ᱟᱨ ᱟᱭᱳ ᱛᱟᱠᱚ ᱫᱚ ᱦᱚᱞᱟ ᱵᱷᱤᱰᱤᱭᱳ ᱠᱚ ᱧᱮᱞᱮᱫᱼᱟ, ᱦᱚᱞᱟᱱᱟᱜ ᱵᱷᱤᱰᱤᱭᱳ ᱠᱚ ᱧᱮᱞᱮᱫᱼᱟ ᱩᱱᱠᱩ ᱚᱱᱛᱮ ᱨᱮ᱾ ᱪᱟᱞᱟᱣ ᱢᱟ ᱵᱟᱠᱚ ᱪᱟᱞᱟᱣ ᱞᱮᱱᱟ ᱧᱤᱫᱟᱹ ᱫᱚ, ᱮᱱᱠᱷᱟᱱ ᱫᱚ ᱧᱤᱫᱟᱹ ᱮᱱᱠᱷᱟᱱ ᱵᱟᱠᱚ ᱪᱟᱞᱟᱣ ᱞᱮᱱᱟ, ᱚᱱᱟ ᱤᱫᱤ ᱛᱮ ᱯᱷᱳᱱ ᱨᱮᱜᱮ ᱠᱚ ᱧᱮᱞ ᱧᱚᱜᱮᱜᱼᱟ᱾ ᱦᱮᱸ ᱪᱮ? ᱯᱷᱳᱱ ᱨᱮᱜᱮ ᱞᱮ ᱧᱮᱞᱮᱜᱼᱟ, ᱩᱱᱟᱹᱜ ᱧᱤᱫᱟᱹ ᱫᱚ ᱚᱠᱚᱭᱮ ᱪᱟᱞᱟᱜᱼᱟ ᱮᱴᱟᱜ ᱴᱚᱞᱟ ᱫᱚ? ᱡᱷᱟᱹᱞ ᱫᱷᱟᱨᱟ ᱜᱮᱭᱟ, ᱚᱱᱟ ᱠᱷᱟᱹᱛᱤᱨ ᱠᱚ ᱵᱟᱝ᱾ ᱟᱫᱚ ᱱᱚᱰᱮ ᱠᱚ ᱧᱮᱞᱮᱫ, ᱤᱱᱟᱹ ᱛᱮᱠᱚ ᱨᱟᱹᱥᱠᱟᱹᱜ ᱠᱟᱱᱟ, ᱤᱱᱟᱹ ᱠᱚᱛᱮ ᱜᱮ᱾ ᱟᱨ ᱛᱮᱦᱮᱧᱟᱜ ᱵᱞᱚᱜ ᱫᱚ ᱤᱱᱟᱹᱜ ᱜᱮᱵᱚᱱ ᱫᱚᱦᱚᱭᱮᱫᱼᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾